ᱡᱷᱟᱲᱠᱷᱚᱸᱰ ᱥᱟᱦᱮᱵᱽᱜᱚᱸᱡᱽ ᱠᱚᱞᱮᱡᱽ ᱨᱮᱱ ᱟᱹᱫᱤᱵᱟᱹᱥᱤ ᱯᱟᱹᱴᱷᱩᱣᱟᱹ ᱠᱚ ᱦᱮᱢᱚᱱᱛ ᱥᱚᱨᱮᱱ ᱥᱚᱨᱠᱟᱨᱟᱜ 60-40 ᱱᱤᱭᱳᱡᱚᱱ ᱱᱤᱛᱤ ᱤᱫᱤ ᱠᱟᱛᱮ ᱵᱤᱨᱩᱫᱷ ᱠᱚ ᱥᱚᱫᱚᱨ ᱟᱠᱟᱫᱟ᱾ ᱟᱨ ᱱᱚᱣᱟ ᱵᱟᱵᱚᱛ ᱛᱮ ᱛᱮᱦᱮᱧ ᱯᱟᱹᱴᱷᱩᱣᱟᱹ ᱠᱚ ᱥᱟᱦᱮᱵᱽᱜᱚᱸᱡᱽ ᱵᱟᱡᱟᱨ ᱨᱮ ᱫᱷᱚᱨᱱᱟ ᱨᱮᱠᱚ ᱫᱩᱲᱩᱵ ᱞᱮᱱᱟ᱾ आज झारखंड बंद रहेगा, बंद रहेगा, बंद रहेगा। आज झारखंड बंद रहेगा, बंद रहेगा, बंद रहेगा। ᱡᱷᱟᱲᱠᱷᱚᱸᱰ ᱯᱚᱱᱚᱛ ᱨᱮ ᱛᱤᱦᱤᱧ ᱥᱴᱩᱰᱮᱱᱴ ᱯᱟᱦᱴᱟ ᱠᱷᱚᱱᱟᱜ ᱡᱷᱟᱲᱠᱷᱚᱸᱰ ᱵᱚᱱᱫ ᱨᱮᱭᱟᱜ ᱰᱟᱠᱨᱟ ᱠᱚ ᱮᱢ ᱟᱠᱟᱫᱟ᱾ ᱱᱚᱣᱟ ᱢᱩᱫᱽᱨᱮ ᱡᱷᱟᱲᱠᱷᱚᱸᱰ ᱯᱚᱱᱚᱛ ᱨᱮᱭᱟᱜ ᱥᱟᱦᱮᱵᱽᱜᱚᱸᱡᱽ ᱠᱚᱞᱮᱡᱽ ᱨᱮᱱ ᱟᱹᱫᱤᱵᱟᱹᱥᱤ ᱯᱟᱹᱴᱷᱩᱣᱟᱹ ᱠᱚ ᱦᱮᱢᱚᱱᱛ ᱥᱚᱨᱠᱟᱨᱟᱜ 60-40 ᱱᱤᱭᱳᱡᱚᱱ ᱱᱤᱛᱤ ᱤᱫᱤ ᱠᱟᱛᱮ ᱵᱤᱨᱳᱫᱷ ᱠᱚ ᱥᱚᱫᱚᱨ ᱟᱠᱟᱫᱟ᱾ ᱱᱚᱣᱟ ᱥᱟᱶ ᱥᱟᱶᱛᱮ ᱵᱤᱨᱳᱫᱷ ᱠᱟᱹᱢᱤ ᱦᱚᱨᱟ ᱦᱚᱛᱮᱡ ᱛᱮᱜᱮ ᱩᱱᱠᱩ ᱨᱮᱦᱲᱟ ᱨᱮᱠᱚ ᱫᱩᱲᱩᱵ ᱞᱮᱱᱟ᱾ ᱟᱨ ᱨᱮᱦᱲᱟ ᱥᱟᱶ ᱥᱟᱶᱛᱮ ᱯᱟᱹᱴᱷᱩᱣᱟᱹ ᱠᱚ ᱥᱟᱦᱮᱵᱽᱜᱚᱸᱡᱽ ᱨᱮᱭᱟᱜ ᱵᱟᱡᱟᱨ ᱪᱚᱠ ᱠᱚᱨᱮ ᱢᱟᱜ ᱜᱟᱸᱰᱮ ᱠᱟᱛᱮ ᱵᱤᱨᱳᱫᱷ ᱠᱚ ᱥᱚᱫᱚᱨ ᱞᱮᱫᱼᱟ᱾ ᱱᱚᱣᱟ ᱵᱤᱨᱳᱫᱷ ᱠᱟᱹᱢᱤ ᱦᱚᱨᱟ ᱨᱮ ᱥᱟᱦᱮᱵᱽᱜᱚᱸᱡᱽ ᱠᱚᱞᱮᱡᱽ ᱨᱮᱱ ᱯᱟᱹᱴᱷᱩᱣᱟᱹ ᱠᱚ ᱥᱚᱨᱠᱟᱨᱟᱜ ᱱᱟᱣᱟ ᱱᱤᱭᱳᱡᱚᱱ ᱱᱤᱛᱤ ᱤᱫᱤ ᱠᱟᱛᱮ ᱵᱤᱨᱳᱫᱷ ᱠᱚ ᱥᱚᱫᱚᱨ ᱠᱟᱜᱼᱟ᱾ ᱫᱷᱟᱨᱱᱟ ᱞᱮ ᱤᱭᱟᱹ ᱠᱟᱜᱼᱟ, ᱡᱷᱟᱲᱠᱷᱚᱸᱰ ᱵᱚᱱᱫ ᱟᱱᱫᱳᱞᱚᱱ ᱨᱮᱭᱟᱜ ᱠᱟᱱᱟ, ᱠᱤᱭᱩᱸᱠᱤ ᱥᱚᱨᱠᱟᱨ ᱟᱞᱮᱭᱟᱜ ᱢᱟᱝ ᱦᱮᱱᱟᱜᱼᱟ ᱵᱚᱞᱮ ᱚᱱᱟ 60-40 ᱨᱮᱭᱟᱜ ᱱᱤᱭᱳᱡᱚᱱ ᱱᱤᱛᱤ ᱡᱚᱞᱫ ᱠᱷᱚᱡ ᱡᱚᱞᱫ ᱮ ᱪᱟᱵᱟᱭᱟ ᱟᱨ ᱮ ᱨᱟᱫᱟ, ᱟᱨ ᱵᱟᱭ ᱪᱟᱵᱟᱭ ᱠᱷᱟᱡ ᱛᱚ ᱚᱱᱟ ᱨᱮᱭᱟᱜ ᱩᱱᱤ ᱠᱷᱟᱢᱭᱟᱡᱟ 2024 ᱨᱮ ᱩᱱᱤ ᱩᱴᱷᱟᱹᱣ ᱦᱩᱭᱩᱜ ᱛᱟᱭᱟ, ᱠᱤᱭᱩᱸᱠᱤ ᱟᱱᱮ ᱣᱟᱞᱟ 2024 ᱨᱮ ᱪᱩᱱᱟᱣ ᱠᱟᱱᱟ᱾ ᱚᱱᱟ ᱦᱚᱸ ᱧᱮᱞ ᱠᱟᱛᱮ ᱜᱮ, ᱠᱤᱭᱩᱸᱠᱤ ᱟᱞᱮ 4 ᱥᱟᱞ, 5 ᱥᱟᱞ, 7 ᱥᱟᱞ ᱠᱷᱚᱱ ᱱᱚᱠᱨᱤ ᱵᱟᱞᱮ ᱧᱟᱢ ᱠᱟᱫᱟ, ᱵᱷᱮᱠᱮᱱᱥᱤ ᱩᱰᱩᱠ ᱠᱚᱦᱚᱸ ᱩᱰᱩᱠᱚᱜ ᱠᱟᱱᱟ, ᱨᱟᱫᱚᱜ ᱠᱟᱱᱟ᱾ ᱪᱮᱫ ᱞᱮ ᱪᱤᱠᱟᱹᱭᱟ ᱟᱞᱮ ᱠᱚᱲᱟ ᱦᱚᱲ? ᱟᱞᱮ ᱱᱚᱰᱮ ᱥᱮᱠᱲᱳ ᱠᱮ ᱛᱟᱫᱟᱫ ᱨᱮ ᱮᱠᱫᱚᱢ ᱟᱭᱢᱟ ᱰᱷᱮᱨ ᱦᱮᱱᱟᱜ ᱞᱮ ᱪᱷᱟᱛᱨᱚ, ᱱᱚᱣᱟ ᱨᱳᱰ ᱨᱮ ᱚᱱᱟ ᱛᱟᱯᱛᱤ ᱫᱷᱩᱯ ᱨᱮ ᱟᱱᱫᱳᱞᱚᱱ ᱞᱟᱹᱜᱤᱫ ᱞᱮ ᱵᱤᱵᱚᱥ ᱠᱟᱱᱟ, ᱠᱤᱭᱩᱸᱠᱤ ᱱᱚᱣᱟ ᱥᱚᱨᱠᱟᱨ ᱵᱟᱨ ᱵᱟᱨ ᱟᱞᱮ ᱟᱱᱫᱳᱞᱚᱱ ᱠᱮ ᱢᱟᱫᱷᱭᱚᱢ ᱥᱮ, ᱨᱮᱞᱤ ᱠᱮ ᱢᱟᱫᱷᱭᱚᱢ ᱥᱮ, ᱡᱚᱛᱚ ᱛᱟᱨᱟ ᱛᱮ ᱟᱞᱮ ᱩᱱᱤ ᱞᱮ ᱟᱜᱟᱦ ᱤᱫᱤ ᱠᱟᱱᱟ, ᱵᱚᱞᱮ ᱟᱞᱮᱭᱟᱜ ᱪᱷᱟᱛᱨᱚ ᱦᱤᱛ ᱨᱮ ᱢᱚᱡᱽ ᱱᱤᱭᱳᱡᱚᱱ ᱱᱤᱛᱤ ᱵᱮᱱᱟᱣ ᱢᱮ, ᱟᱨ ᱡᱚᱛᱚ ᱠᱚᱲᱟ ᱛᱤᱱᱟᱹᱜ ᱡᱷᱟᱲᱠᱷᱚᱸᱰ ᱵᱟᱥᱤ ᱠᱟᱱᱟ ᱠᱚ, ᱡᱚᱛᱚ ᱦᱚᱲ ᱱᱚᱠᱨᱤ ᱮᱢ ᱞᱟᱹᱜᱤᱫ ᱯᱨᱚᱭᱟᱥ ᱢᱮ, ᱠᱤᱭᱩᱸᱠᱤ ᱱᱚᱰᱮ ᱟᱭᱢᱟ ᱫᱤᱱ ᱠᱷᱚᱱ ᱚᱱᱟ ᱵᱷᱮᱠᱮᱱᱥᱤ ᱩᱰᱩᱠᱚᱜ ᱠᱟᱱᱟ, ᱚᱱᱟ ᱱᱚᱠᱨᱤ ᱦᱩᱭᱩᱜ ᱠᱟᱱᱟ, ᱠᱤᱭᱩᱸᱠᱤ ᱟᱞᱮ ᱫᱚ ᱞᱟᱸᱜᱟ ᱪᱟᱵᱟᱣ ᱠᱟᱜ ᱞᱮᱭᱟ ᱮᱠᱫᱚᱢ, ᱵᱚᱞᱮ ᱪᱮᱫ ᱠᱚ ᱢᱮᱱᱟ, ᱵᱚᱞᱮ ᱟᱹᱰᱤ ᱵᱚᱠᱟ ᱦᱮᱢᱚᱱᱛ ᱥᱚᱨᱮᱱ ᱠᱟᱱᱟᱭ, ᱵᱚᱞᱮ ᱪᱮᱫ ᱢᱩᱠᱷᱭᱚᱢᱚᱱᱛᱨᱤ ᱞᱟᱭᱮᱠ ᱦᱚᱲ ᱦᱚᱸᱭ ᱵᱟᱝ ᱠᱟᱱᱟ, ᱵᱚᱞᱮ ᱤᱱᱟᱹᱜ ᱵᱚᱪᱷᱚᱨᱮ ᱪᱟᱞᱟᱣ ᱠᱮᱫᱟ, ᱪᱮᱫ ᱮ ᱪᱟᱞᱟᱣ ᱠᱮᱫᱟ ᱪᱮᱫ ᱵᱟᱝ, ᱞᱩᱲᱩ ᱟᱨ ᱛᱷᱩᱲᱩ ᱠᱟᱱᱟᱭ, ᱵᱚᱞᱮ ᱚᱱᱟ ᱠᱷᱚᱱ ᱢᱚᱡᱽ ᱩᱱᱠᱩ ᱵᱚᱠᱟ ᱨᱟᱹᱜᱷᱩᱣᱟᱨ ᱥᱚᱨᱠᱟᱨ ᱢᱚᱡᱽ ᱮ ᱛᱟᱦᱮᱸ ᱠᱟᱱ᱾ ᱱᱩᱭ ᱪᱮᱫ ᱮ ᱪᱤᱠᱟᱹᱭᱮᱫᱟ? ᱱᱤᱛᱚᱜ ᱦᱟᱱᱟᱭ ᱨᱚᱲ ᱫᱟ, 32 ᱞᱟᱜᱩ ᱠᱟᱨᱮᱝᱜᱮ, 32 ᱠᱚ ᱨᱤᱡᱮᱠᱴ ᱫᱟ᱾ ᱟᱵ ᱡᱷᱟᱲᱠᱷᱚᱸᱰ ᱨᱮ ᱢᱮᱴᱨᱤᱠ ᱤᱱᱴᱟᱨ ᱡᱚ ᱡᱷᱟᱲᱠᱷᱚᱸᱰ ᱥᱮ ᱠᱤᱭᱟ, ᱩᱱᱤ ᱜᱮ ᱤᱭᱟᱹ ᱞᱮᱫᱟ, ᱚᱱᱟ ᱦᱚᱸᱠᱚ ᱨᱟᱫ ᱠᱮᱫ ᱛᱟᱭᱟ᱾ ᱡᱚᱛᱚ ᱛᱤᱱᱟᱹᱜ ᱮᱠᱫᱚᱢ ᱜᱷᱟᱴᱤᱭᱟ ᱠᱷᱚᱡ ᱜᱷᱟᱴᱤᱭᱟ ᱱᱤᱭᱳᱡᱚᱱ ᱛᱮ, ᱠᱤᱭᱩᱸᱠᱤ ᱦᱚᱲ ᱦᱚᱸᱭ ᱜᱷᱟᱴᱤᱭᱟ ᱜᱮᱭᱟ, ᱥᱚᱨᱠᱟᱨ ᱦᱚᱸᱭ ᱜᱷᱟᱴᱤᱭᱟ ᱜᱮᱭᱟ, ᱚᱱᱟᱛᱮ ᱜᱷᱟᱴᱤᱭᱟ ᱜᱷᱟᱴᱤᱭᱟ ᱱᱤᱭᱳᱡᱚᱱ ᱱᱤᱛᱤ ᱵᱮᱱᱟᱣ ᱫᱟ᱾ ᱟᱞᱮ ᱪᱷᱟᱛᱨᱚ ᱦᱤᱛ ᱨᱮ ᱢᱤᱫᱴᱟᱝ ᱱᱤᱭᱳᱡᱚᱱ ᱱᱤᱛᱤ ᱦᱚᱸ ᱢᱚᱡᱽ ᱛᱮ ᱵᱟᱭ ᱵᱮᱱᱟᱣ ᱫᱟ᱾ ᱟᱞᱮᱭᱟᱜ ᱢᱟᱝ ᱦᱮᱱᱟᱜᱼᱟ ᱵᱚᱞᱮ ᱚᱠᱟ 60-40 ᱨᱮᱭᱟᱜ ᱱᱤᱭᱳᱡᱚᱱ ᱱᱤᱛᱤ ᱦᱮᱱᱟᱜ, ᱚᱱᱟ ᱩᱥᱟᱹᱨᱟ ᱠᱷᱚᱱ ᱩᱥᱟᱹᱨᱟᱭ ᱨᱟᱹᱫᱟ ᱟᱨ ᱢᱤᱫᱴᱟᱝ ᱥᱴᱩᱰᱮᱱᱴ ᱥᱚᱸᱜᱮ ᱣᱟᱨᱛᱟᱞᱟᱯ ᱠᱟᱛᱮ, ᱰᱤᱥᱠᱟᱥ ᱠᱟᱛᱮ, ᱜᱟᱞᱢᱟᱨᱟᱣ ᱠᱟᱛᱮ, ᱛᱤᱱᱟᱹᱜ 24 ᱡᱮᱞᱟ ᱨᱮᱱ ᱟᱞᱮ ᱦᱚᱲ ᱥᱴᱩᱰᱮᱱᱴ ᱛᱤᱱᱟᱹᱜ ᱥᱚᱝᱜᱚᱴᱷᱚᱱ ᱦᱮᱱᱟᱜ ᱞᱮᱭᱟ, ᱡᱚᱛᱚ ᱥᱴᱩᱰᱮᱱᱴ ᱮ ᱦᱚᱦᱚ ᱠᱚᱣᱟ, ᱟᱞᱮ ᱛᱩᱨᱩᱭ ᱣᱟᱨᱛᱟᱞᱟᱯᱟ, ᱣᱟᱨᱛᱟᱞᱟᱯ ᱠᱟᱛᱮ ᱢᱤᱫᱴᱟᱝ ᱢᱚᱡᱽ ᱱᱤᱭᱳᱡᱚᱱ ᱱᱤᱛᱤ ᱥᱯᱚᱥᱴ ᱨᱩᱯ ᱛᱮ ᱧᱮᱞ ᱦᱚᱪᱚ ᱞᱮ, ᱩᱫᱩᱜ ᱟᱞᱮ ᱟᱨ ᱚᱱᱟ ᱱᱤᱭᱳᱡᱚᱱ ᱱᱤᱛᱤ ᱵᱮᱱᱟᱣ, ᱡᱮᱢᱚᱱ ᱟᱱᱮ ᱣᱟᱞᱟ ᱥᱚᱢᱚᱭ ᱨᱮ ᱟᱞᱮ ᱦᱚᱸ ᱵᱟᱞᱮ ᱫᱤᱠᱠᱚᱛ ᱟᱨ ᱟᱱᱮ ᱣᱟᱞᱟ ᱯᱤᱲᱦᱤ ᱦᱚᱸ ᱵᱟᱠᱚ ᱫᱤᱠᱠᱚᱛᱚᱜ᱾ ᱱᱚᱣᱟ ᱥᱟᱶ ᱥᱟᱶᱛᱮ ᱯᱟᱹᱴᱷᱩᱣᱟᱹ ᱠᱚᱣᱟᱜ ᱞᱟᱹᱭ ᱢᱮᱱᱟᱜ ᱠᱟᱫᱟ ᱡᱮ ᱥᱚᱨᱠᱟᱨ ᱱᱤᱛ ᱡᱟᱦᱟᱸ ᱱᱤᱭᱳᱡᱚᱱ ᱱᱤᱛᱤ ᱵᱮᱱᱟᱣ ᱠᱟᱫᱟ, ᱡᱟᱦᱟᱸ ᱨᱮ 60-40 ᱨᱮᱭᱟᱜ ᱠᱟᱛᱷᱟ ᱠᱚ ᱞᱟᱹᱭ ᱦᱚᱪᱚᱭᱮᱫᱟ, ᱱᱚᱣᱟ ᱵᱤᱨᱩᱫᱷ ᱛᱮ ᱟᱞᱮ ᱞᱮ ᱵᱤᱨᱳᱫᱷ ᱞᱮ ᱥᱚᱫᱚᱨᱚᱜ ᱠᱟᱱᱟ ᱟᱨ ᱱᱚᱣᱟ ᱞᱚᱜᱚᱱ ᱠᱷᱚᱱ ᱞᱚᱜᱚᱱ ᱨᱩᱣᱟᱹᱲ ᱦᱚᱪᱚ ᱨᱮᱭᱟᱜ ᱫᱟᱹᱵᱤ ᱞᱮ ᱫᱚᱦᱚ ᱠᱟᱫᱟ᱾ ᱯᱨᱚᱫᱚᱨᱥᱚᱱ ᱫᱚ ᱟᱞᱮ ᱱᱚᱰᱮ ᱥᱟᱦᱮᱵᱽᱜᱚᱸᱡᱽ ᱠᱚᱞᱮᱡᱽ, ᱥᱟᱦᱮᱵᱽᱜᱚᱸᱡᱽ, ᱟᱞᱮ ᱦᱳᱥᱴᱮᱞ ᱥᱮᱫ ᱠᱷᱚᱱ ᱟᱨ ᱥᱟᱶᱛᱮ ᱱᱚᱣᱟ ᱥᱟᱦᱮᱵᱽᱜᱚᱸᱡᱽ ᱨᱮᱱ ᱛᱤᱱᱟᱹᱜ ᱠᱚᱲᱟ ᱠᱚ ᱢᱮᱱᱟᱜ ᱠᱚᱣᱟ ITI ᱠᱚᱨᱮ ᱟᱨ ᱟᱰᱮᱯᱟᱥᱮ ᱛᱤᱱᱟᱹᱜ ᱥᱟᱱᱛᱟᱞ ᱵᱚᱭᱦᱟ ᱠᱚᱲᱟ ᱠᱚ ᱠᱩᱲᱤ ᱠᱚ ᱢᱮᱱᱟᱜ ᱠᱚᱣᱟ, ᱟᱞᱮ ᱱᱚᱰᱮ ᱡᱟᱨᱣᱟ ᱠᱟᱛᱮ ᱱᱚᱣᱟ ᱚᱠᱟ ᱟᱵᱚᱨᱮᱱ ᱡᱷᱟᱲᱠᱷᱚᱸᱰ ᱥᱚᱨᱠᱟᱨ 60-40 ᱱᱤᱭᱳᱡᱚᱱ ᱱᱤᱛᱤ ᱩᱰᱩᱠ ᱠᱟᱜ, ᱱᱚᱣᱟ ᱫᱚ ᱟᱹᱰᱤ ᱱᱤᱪ ᱜᱮᱛᱟᱭᱟ, ᱟᱹᱰᱤ ᱜᱷᱟᱴᱤᱭᱟ ᱜᱮᱛᱟᱭᱟ ᱟᱨ ᱟᱹᱰᱤ ᱵᱮᱠᱟᱨ ᱜᱮᱛᱟᱭᱟ᱾ ᱢᱤᱫ ᱞᱮᱠᱟ ᱛᱮᱵᱚᱱ ᱧᱮᱞ ᱞᱮᱠᱷᱟᱡ ᱱᱚᱣᱟ ᱫᱚ ᱟᱵᱚ ᱞᱟᱹᱜᱤᱫ ᱫᱚ ᱵᱟᱝ, ᱵᱟᱝᱢᱟ ᱵᱟᱦᱨᱮ ᱨᱮᱱ ᱦᱚᱲ ᱱᱚᱣᱟ ᱦᱚᱛᱮᱛᱮ ᱟᱵᱚ ᱵᱟᱦᱨᱮ ᱨᱮᱱ ᱦᱚᱲᱮ ᱱᱮᱣᱛᱟᱭᱮᱫ ᱠᱚᱣᱟ᱾ ᱟᱨ ᱱᱚᱣᱟ ᱫᱚ ᱟᱹᱰᱤ ᱜᱷᱟᱴᱤᱭᱟ ᱜᱮᱭᱟ ᱟᱨ ᱟᱞᱮ ᱫᱚ ᱛᱷᱚᱲᱟ ᱦᱚᱸ ᱠᱟᱫᱟᱯᱤ ᱵᱟᱞᱮ ᱠᱩᱥᱤᱜ ᱠᱟᱱᱟ ᱱᱚᱣᱟ ᱨᱮᱫᱚ᱾ ᱪᱮᱫᱟᱜ ᱛᱮ 60-40 ᱱᱤᱭᱳᱡᱚᱱ ᱱᱤᱛᱤ ᱫᱚ ᱱᱚᱣᱟ ᱫᱚ ᱟᱹᱰᱤ ᱜᱷᱟᱴᱤᱭᱟ ᱜᱮᱭᱟ᱾ ᱟᱞᱮᱭᱟᱜ ᱢᱟᱝ ᱫᱚ ᱱᱚᱣᱟ ᱠᱟᱱᱟ ᱵᱚᱞᱮ ᱡᱷᱟᱲᱠᱷᱚᱸᱰ ᱨᱮᱱ ᱭᱩᱣᱟ ᱞᱟᱹᱜᱤᱫ ᱚᱠᱚᱭ ᱚᱞᱚᱜ ᱯᱟᱲᱦᱟᱜ ᱠᱚᱲᱟ ᱠᱚ ᱢᱮᱱᱟᱜ ᱠᱚᱣᱟ, ᱩᱱᱠᱩᱣᱟᱜ ᱦᱤᱛ ᱨᱮ ᱡᱟᱦᱟᱱᱟᱜ ᱚᱱᱠᱟᱱᱟᱜ ᱱᱤᱛᱤ ᱩᱰᱩᱠ, ᱡᱮ ᱵᱚᱞᱮ ᱱᱚᱰᱮᱱ ᱠᱚ ᱠᱚᱲᱟ ᱨᱳᱡᱽᱜᱟᱨ ᱠᱚ ᱧᱟᱢ ᱥᱮ ᱚᱞ ᱯᱟᱲᱦᱟᱣ ᱠᱟᱛᱮ ᱵᱟᱦᱨᱮ ᱫᱤᱥᱚᱢ ᱠᱟᱹᱢᱤ ᱵᱟᱝ ᱪᱟᱞᱟᱜ ᱦᱩᱭᱩᱜ ᱛᱟᱠᱚ, ᱩᱱᱠᱩ ᱱᱚᱰᱮ ᱠᱚ ᱨᱳᱡᱽᱜᱟᱨ᱾ ᱟᱨ ᱡᱮᱥᱮ ᱧᱮᱞ ᱞᱮᱠᱷᱟᱡ ᱵᱚᱱ ᱵᱟᱦᱨᱮ ᱫᱤᱥᱚᱢ ᱨᱮᱫᱚ ᱚᱠᱟ ᱨᱮᱦᱚᱸ ᱚᱱᱟ ᱚᱠᱟᱴᱟᱜ ᱨᱟᱡᱽ ᱨᱮᱦᱚᱸ ᱚᱞ ᱤᱱᱰᱤᱭᱟ ᱨᱮ ᱱᱚᱝᱠᱟ ᱱᱤᱛᱤ ᱫᱚ ᱵᱟᱹᱱᱩᱜᱼᱟ ᱵᱚᱞᱮ ᱵᱟᱦᱨᱮ ᱨᱮᱱ ᱦᱚᱲ ᱵᱚᱞᱮ 40% ᱱᱚᱠᱨᱤ ᱠᱚ ᱮᱢᱟᱣ ᱠᱚᱣᱟ᱾ ᱟᱨ ᱱᱚᱰᱮ ᱡᱷᱟᱲᱠᱷᱚᱸᱰ ᱨᱮᱫᱚ ᱪᱮᱫᱟᱜ? ᱡᱟᱵᱠᱤ ᱡᱷᱟᱲᱠᱷᱚᱸᱰ ᱫᱚ ᱟᱞᱟᱜᱽ ᱠᱟᱱᱟ, ᱡᱷᱟᱲᱠᱷᱚᱸᱰᱤᱭᱚᱝ ᱠᱮ ᱞᱤᱭᱮ, ᱟᱨ ᱱᱚᱰᱮ ᱫᱚ ᱵᱚᱞᱮ ᱵᱮᱱᱟᱣ ᱠᱟᱱᱟ ᱠᱚᱢ ᱥᱮ ᱠᱚᱢ ᱱᱚᱣᱟ ᱦᱚᱲ ᱦᱚᱯᱚᱱ ᱞᱟᱹᱜᱤᱫ ᱱᱚᱣᱟ ᱡᱷᱟᱲᱠᱷᱚᱸᱰ ᱫᱚ ᱟᱞᱟᱜᱽ ᱠᱟᱱᱟ᱾ ᱟᱨ ᱱᱚᱰᱮ ᱦᱚᱲ ᱦᱚᱯᱚᱱ ᱡᱟᱦᱟᱱᱟᱜ ᱢᱚᱦᱚᱛᱛᱚ ᱜᱮ ᱵᱟᱠᱚ ᱮᱢᱟ ᱠᱚ ᱠᱟᱱᱟ᱾ ᱡᱷᱟᱲᱠᱷᱚᱸᱰ ᱞᱟᱹᱜᱤᱫ ᱱᱚᱰᱮ ᱯᱨᱟᱛᱷᱚᱢᱤᱠᱛᱟ ᱵᱟᱠᱚ ᱧᱟᱢᱮᱫ ᱠᱚᱣᱟ᱾ 60-40 ᱫᱚ ᱛᱤᱱᱟᱹᱜ ᱠᱚ ᱱᱚᱠᱨᱤᱭᱟ? 60-40 ᱫᱚ ᱦᱚᱲ ᱢᱚᱛᱚ ᱫᱚ ᱵᱟᱝ, ᱟᱭᱢᱟ ᱞᱮᱠᱟᱱ ᱡᱟᱹᱛ ᱢᱮᱱᱟᱜ ᱠᱚᱣᱟ, ST ᱢᱮᱱᱟᱜ ᱠᱚᱣᱟ, OBC ᱢᱮᱱᱟᱜ ᱠᱚᱣᱟ, ᱟᱨ ᱟᱭᱢᱟ ᱞᱮᱠᱟᱱ ᱠᱟᱥᱴ ᱨᱮᱱ ᱢᱮᱱᱟᱜ ᱠᱚᱣᱟ᱾ ᱟᱨ 40% ᱫᱚ ᱥᱤᱫᱷᱟᱹ ᱮᱠᱫᱚᱢ ᱩᱱᱤ ᱫᱚ ᱵᱟᱦᱨᱮ ᱨᱮᱱ ᱦᱚᱲᱮ ᱱᱮᱣᱛᱟᱭ ᱠᱚᱣᱟ᱾ ᱱᱚᱣᱟ ᱫᱚ ᱟᱹᱰᱤ ᱜᱟᱞᱟᱛ ᱜᱮᱭᱟ, ᱟᱹᱰᱤ ᱵᱮᱠᱟᱨ ᱱᱤᱛᱤ ᱠᱟᱱ ᱛᱟᱭᱟ᱾ ᱟᱞᱮᱭᱟᱜ ᱱᱚᱣᱟ ᱢᱟᱝ ᱵᱟᱭ ᱯᱩᱨᱟᱹᱣ ᱠᱷᱟᱡ ᱦᱮᱢᱚᱱᱛ ᱥᱚᱨᱠᱟᱨ ᱩᱱᱤ ᱫᱚ ᱞᱟᱡᱟᱜ ᱡᱟᱹᱨᱩᱲ ᱠᱟᱱ ᱛᱟᱭᱟ᱾ ᱪᱮᱫᱟᱜ ᱛᱮ ᱩᱱᱟᱹᱜ ᱢᱟᱨᱟᱝ ᱯᱩᱛᱞᱟ ᱫᱚᱦᱚᱱ ᱦᱩᱭᱩᱜ ᱠᱟᱱ ᱛᱟᱭᱟ, ᱜᱚᱴᱟ ᱵᱟᱡᱟᱨ ᱨᱮ ᱜᱚᱴᱟ ᱠᱚ ᱯᱨᱚᱫᱚᱨᱥᱚᱱ ᱫᱟ, ᱨᱮᱞᱤ ᱦᱩᱭᱩᱜ ᱠᱟᱱᱟ, ᱡᱷᱟᱲᱠᱷᱚᱸᱰ ᱵᱚᱱᱫ ᱦᱩᱭᱩᱜ ᱠᱟᱱᱟ, ᱜᱚᱴᱟ ᱰᱤᱥᱴᱨᱤᱠᱴ ᱠᱚ ᱵᱚᱱᱫ ᱫᱟ᱾ ᱩᱱᱤ ᱫᱚ ᱢᱤᱫᱴᱮᱱ ᱞᱟᱡᱟᱜ ᱡᱟᱹᱨᱩᱲ ᱠᱟᱱ ᱛᱟᱭᱟ᱾ ᱤᱱᱟᱹᱜ ᱞᱟᱡᱟᱣ ᱨᱮᱱᱟᱜ ᱠᱟᱛᱷᱟ ᱠᱟᱱᱟ ᱵᱚᱞᱮ ᱩᱱᱤ ᱥᱚᱨᱠᱟᱨ ᱠᱟᱱᱟᱭ, ᱟᱢ ᱱᱚᱣᱟ ᱠᱚᱫᱚ ᱧᱮᱞ ᱢᱮ ᱟᱨ ᱛᱷᱚᱲᱟ ᱜᱟᱱ ᱞᱟᱡᱟᱜ ᱢᱮ᱾ ᱟᱨ ᱱᱤᱛᱚᱜ ᱟᱢ ᱱᱚᱣᱟ ᱟᱞᱮᱭᱟᱜ ᱵᱟᱢ ᱟᱸᱡᱚᱢ ᱛᱟᱞᱮ ᱠᱷᱟᱡ, ᱵᱟᱢ ᱥᱮᱱ ᱛᱟᱞᱮ ᱠᱷᱟᱡ, ᱱᱚᱣᱟ 60-40 ᱱᱤᱭᱳᱡᱚᱱ ᱱᱤᱛᱤ ᱵᱟᱢ ᱨᱟᱹᱫ ᱞᱮᱠᱷᱟᱡ ᱟᱨ ᱡᱷᱟᱲᱠᱷᱚᱸᱰ ᱨᱮᱱ ᱭᱩᱣᱟ ᱞᱟᱹᱜᱤᱫ ᱡᱟᱦᱟᱱᱟᱜ ᱦᱤᱛ ᱨᱮᱱᱟᱜ ᱱᱤᱛᱤ ᱵᱟᱢ ᱩᱰᱩᱠ ᱞᱮᱠᱷᱟᱡ, ᱛᱚ ᱱᱤᱛᱚᱜ ᱤᱞᱮᱠᱥᱚᱱ ᱛᱤᱭᱟᱹᱜ ᱪᱩᱠᱟᱹᱣ ᱠᱟᱱᱟ᱾ ᱟᱢ ᱫᱚ ᱪᱮᱫ ᱡᱮᱮᱢ ᱨᱮᱱ ᱢᱤᱫᱴᱮᱱ ᱦᱚᱸ ᱵᱤᱫᱷᱟᱭᱚᱠ ᱥᱮ ᱢᱤᱫᱴᱮᱱ ᱦᱚᱸ ᱱᱮᱛᱟ ᱟᱹᱛᱩ ᱨᱮ ᱵᱟᱠᱚ ᱞᱮᱵᱮᱫ ᱫᱟᱲᱮᱭᱟᱜᱼᱟ᱾ ᱫᱟᱞ ᱞᱟᱱᱴᱟ ᱩᱛᱟᱹᱨ ᱠᱚᱣᱟ ᱟᱨ ᱫᱟᱞ ᱞᱟᱱᱴᱟ ᱠᱟᱛᱮ ᱞᱮ ᱠᱩᱞ ᱠᱚᱣᱟ, ᱚᱨ ᱜᱤᱰᱤ ᱠᱟᱠᱚᱣᱟᱞᱮ ᱟᱹᱛᱩ ᱠᱷᱚᱡ᱾ ᱚᱱᱟᱛᱮ ᱦᱮᱢᱚᱱᱛ ᱥᱚᱨᱠᱟᱨ, ᱟᱢ ᱟᱜᱟᱜ ᱢᱮ, ᱡᱟᱜᱽᱣᱟᱨᱚᱜ ᱢᱮ, ᱵᱮᱨᱮᱫᱚᱜ ᱢᱮ ᱟᱨ ᱥᱟᱵᱫᱷᱟᱱᱚᱜ ᱢᱮ᱾ ᱟᱢᱟᱜ ᱤᱞᱮᱠᱥᱚᱱ ᱪᱩᱠᱟᱹᱣ ᱠᱟᱱᱟ, ᱟᱢᱟᱜ ᱨᱟᱡᱽ ᱨᱮ, ᱟᱢᱟᱜ ᱤᱭᱟᱹ ᱥᱚᱨᱠᱟᱨ ᱨᱮ ᱪᱮᱫ ᱵᱟᱢ ᱪᱤᱠᱟ ᱫᱟᱲᱮᱭᱟᱫᱟ, ᱛᱚᱵᱮ ᱱᱤᱛᱚᱜ ᱟᱢ ᱦᱟᱛ ᱡᱳᱲᱟ ᱞᱟᱭᱚᱠ ᱫᱚ ᱪᱮᱫ, ᱟᱢ ᱢᱤᱫᱴᱮᱡ ᱡᱷᱟᱱᱰᱟ ᱥᱟᱵ ᱞᱟᱭᱚᱠ ᱦᱚᱸ ᱵᱟᱢ ᱛᱟᱦᱮᱱᱟ᱾ ᱟᱢ ᱟᱜᱟᱜ ᱢᱮ ᱟᱨ ᱱᱚᱣᱟ ᱨᱟᱹᱫ ᱢᱮ, ᱱᱚᱣᱟ 60-40 ᱱᱤᱭᱳᱡᱚᱱ ᱱᱤᱛᱤ ᱟᱨ ᱡᱷᱟᱲᱠᱷᱚᱸᱰ ᱨᱮᱱ ᱭᱩᱣᱟ ᱞᱟᱹᱜᱤᱫ ᱢᱤᱫᱴᱮᱡ ᱦᱤᱛ ᱨᱮᱱᱟᱜ ᱱᱤᱛᱤ ᱩᱰᱩᱠ ᱢᱮ, ᱟᱨ ᱡᱮᱢᱚᱱ ᱱᱚᱰᱮᱱ ᱠᱚ ᱚᱞᱚᱜ ᱯᱟᱲᱦᱟᱜ ᱠᱚᱲᱟ ᱱᱚᱠᱨᱤ ᱠᱚ ᱧᱟᱢ ᱟᱨ ᱨᱳᱡᱽᱜᱟᱨ ᱠᱚ ᱧᱟᱢ᱾ ᱯᱟᱹᱴᱷᱩᱣᱟᱹ ᱠᱚᱣᱟᱜ ᱞᱟᱹᱭ ᱢᱮᱱᱟᱜ ᱠᱟᱫᱟ ᱡᱮ ᱱᱚᱣᱟ ᱡᱟᱦᱟᱸ 60-40 ᱱᱤᱭᱳᱡᱚᱱ ᱱᱤᱛᱤ ᱨᱮᱭᱟᱜ ᱡᱟᱦᱟᱸ ᱥᱚᱨᱠᱟᱨ ᱮ ᱩᱪᱷᱟᱹᱱ ᱠᱟᱫᱟᱭ, ᱱᱚᱣᱟ ᱵᱟᱵᱚᱛ ᱛᱮ ᱟᱞᱮ ᱠᱷᱩᱥᱤ ᱵᱟᱹᱱᱩᱜ ᱠᱟᱜ ᱞᱮᱭᱟ, ᱪᱮᱫᱟᱜ ᱥᱮ ᱱᱚᱰᱮ ᱨᱮᱱ ᱡᱟᱦᱟᱸ ᱛᱤᱱᱟᱹᱜ ᱜᱮ ᱛᱷᱟᱹᱱᱤᱛ ᱡᱩᱣᱟᱹᱱ ᱠᱚ ᱢᱮᱱᱟᱜ ᱠᱟᱜ ᱠᱚᱣᱟ, ᱱᱩᱠᱩ ᱱᱟᱯᱟᱭ ᱥᱟᱺᱦᱤᱡ ᱛᱮ ᱪᱟᱹᱠᱨᱤ ᱵᱟᱝ ᱠᱚ ᱧᱟᱢᱮᱫ ᱠᱟᱱᱟ᱾ ᱟᱨ ᱪᱟᱹᱠᱨᱤ ᱵᱟᱝ ᱠᱚ ᱧᱟᱢᱮᱫ ᱠᱟᱱ ᱠᱷᱟᱹᱛᱤᱨ ᱛᱮ ᱱᱤᱛ ᱟᱹᱰᱤ ᱜᱟᱱ ᱜᱷᱟᱨᱚᱸᱡᱽ ᱨᱮᱱ ᱦᱚᱲ ᱜᱮ ᱟᱹᱰᱤ ᱜᱮ ᱦᱟᱞᱮ ᱰᱟᱞᱮ ᱨᱮ ᱢᱮᱱᱟᱜ ᱠᱟᱜ ᱠᱚᱣᱟ᱾ 40% यानी कि बाहर का आदमी जो आएगा ऑल इंडिया का, तो उसको ऑल इंडिया से तो सरकार नहीं बनाया गया है, सिर्फ झारखंड वासी ही उसको सरकार की गद्दी पर बैठाई है। तो झारखंड वासियों के बारे में ही उसे सोचना चाहिए। सबसे पहले झारखंड के मूल वासियों को नौकरी मिलना चाहिए। अभी तक जो सरकार बनी है 2019 में, लगभग 3.5 साल हो गया, कुछ भी नहीं कर पाए, एक भी काम यहाँ के मूल वासियों के लिए एक भी काम सही से नहीं कर पाई। ना नियोजन नीति लागू कर पाई है, ना स्थानीय नीति लागू कर पाई है, कुछ भी नहीं, और ना ही एक भी नौकरी दे पाई है ये सरकार। सिर्फ जेपीएससी की नौकरी दी है, जो कि जेपीएससी एक बहुत बड़ी नौकरी है, जो बहुत मतलब अच्छे परिवार से लोग जेपीएससी की तैयारी करें। मीडियम परिवार के जो लोग हैं वो तो तैयारी नहीं कर पाते, उसके लिए तो पुलिस की नौकरी चाहिए, छोटी मोटी जो क्लर्क की नौकरी चाहिए वो चाहिए, लेकिन अभी तक वो सरकार नहीं निकाली है और गलत सलत नीति निकाल कर हम लोग को गुमराह कर रही है सरकार। आप लोग की क्या मांग है? हम लोगों की मांग है, हम लोग की यही मांग है कि आप 90% तक यहाँ के मूलवासियों को नौकरी देने की कृपा करें और 10% हम लोग, मतलब जनरल कैटेगरी बाहर के लोग आ सकते हैं, बस हम लोग यही चाहते हैं। ᱯᱟᱹᱴᱷᱩᱣᱟᱹ ᱠᱚᱣᱟᱜ ᱞᱟᱹᱭ ᱢᱮᱱᱟᱜ ᱠᱟᱫᱟ ᱡᱮ ᱱᱚᱣᱟ ᱡᱟᱦᱟᱸ ᱱᱟᱣᱟ ᱱᱤᱭᱳᱡᱚᱱ ᱱᱤᱛᱤ ᱦᱮᱡ ᱠᱟᱱᱟ, ᱡᱟᱦᱟᱸ ᱨᱮ 60-40 ᱨᱮᱭᱟᱜ ᱯᱷᱚᱨᱢᱩᱞᱟ ᱧᱮᱞ ᱧᱟᱢᱚᱜ ᱠᱟᱱᱟ, ᱱᱚᱣᱟ ᱦᱚᱛᱮᱡ ᱛᱮ ᱥᱚᱨᱠᱟᱨ ᱟᱞᱮ ᱪᱮᱛᱟᱱ ᱨᱮ ᱟᱹᱰᱤ ᱜᱮ ᱵᱟᱹᱲᱤᱡ ᱠᱟᱹᱢᱤᱭ ᱠᱚᱨᱟᱣ ᱫᱟᱭ᱾ ᱪᱮᱫᱟᱜ ᱥᱮ ᱱᱚᱰᱮ ᱨᱮᱱ ᱡᱟᱦᱟᱸ ᱛᱤᱱᱟᱹᱜ ᱜᱮ ᱛᱷᱟᱹᱱᱤᱛ ᱦᱚᱲ ᱢᱮᱱᱟᱜ ᱠᱟᱜ ᱠᱚᱣᱟ ᱟᱨ ᱵᱟᱝ ᱛᱷᱟᱹᱱᱤᱛ ᱡᱩᱣᱟᱹᱱ ᱢᱮᱱᱟᱜ ᱠᱟᱜ ᱠᱚᱣᱟ, ᱩᱱᱠᱩ ᱪᱮᱫ ᱠᱚ ᱪᱮᱠᱟᱭᱟ? ᱪᱮᱫᱟᱜ ᱥᱮ ᱱᱚᱰᱮ ᱡᱟᱦᱟᱸ ᱞᱮᱠᱟᱱᱟᱜ ᱵᱮᱨᱳᱡᱽᱜᱟᱨᱤ ᱢᱮᱱᱟᱜ ᱠᱟᱫᱟ, ᱱᱚᱣᱟ ᱵᱮᱨᱳᱡᱽᱜᱟᱨᱤ ᱪᱟᱵᱟᱭ ᱞᱟᱹᱜᱤᱫ ᱛᱮ ᱱᱚᱰᱮ ᱨᱮᱱ ᱜᱮ ᱡᱟᱛᱮ 90% ᱦᱚᱲ ᱪᱟᱹᱠᱨᱤ ᱠᱚ ᱧᱟᱢ ᱫᱟᱲᱮᱭᱟᱜ ᱢᱟ, ᱟᱨ ᱱᱚᱝᱠᱟᱱᱟᱜ ᱜᱮ ᱯᱟᱹᱣᱲᱤ ᱞᱟᱦᱟᱭ ᱞᱟᱹᱠᱛᱤ ᱠᱟᱱᱟ ᱦᱮᱢᱚᱱᱛ ᱥᱚᱨᱠᱟᱨ᱾ ᱚᱠᱟᱴᱟᱜ ᱡᱚ ᱡᱷᱟᱲᱠᱷᱚᱸᱰ ᱢᱩᱠᱷᱭᱚᱢᱚᱱᱛᱨᱤ ᱞᱟᱹᱜᱩ ᱟᱠᱟᱫᱟ ᱡᱮ ᱱᱚᱣᱟ 60-40 ᱨᱮᱭᱟᱜ ᱱᱤᱛᱤ, ᱱᱚᱣᱟ ᱫᱚ ᱡᱷᱟᱲᱠᱷᱚᱸᱰ ᱨᱮᱫᱚ ᱵᱟᱝ ᱞᱟᱹᱜᱩ ᱨᱮᱭᱟᱜ ᱡᱟᱹᱨᱩᱲ ᱠᱟᱱᱟ᱾ ᱱᱚᱣᱟ ᱫᱚ ᱟᱞᱮ ᱛᱤᱱᱟᱹᱜ ᱯᱟᱲᱦᱟᱜ ᱦᱚᱲ ᱞᱟᱹᱜᱤᱫ, ᱥᱟᱱᱟᱢ ᱦᱚᱲ ᱞᱟᱹᱜᱤᱫ ᱱᱩᱠᱥᱟᱱ ᱦᱩᱭᱩᱜ ᱠᱟᱱᱟ ᱡᱮ ᱱᱚᱣᱟ 60-40 ᱨᱮᱭᱟᱜ ᱱᱤᱛᱤ ᱫᱚ ᱱᱚᱰᱮ ᱫᱚ ᱞᱟᱹᱜᱩ ᱨᱮᱭᱟᱜ ᱫᱚ ᱵᱟᱝ ᱡᱟᱹᱨᱩᱲ ᱠᱟᱱᱟ᱾ ᱱᱚᱣᱟ ᱤᱭᱟᱹᱛᱮ ᱥᱟᱱᱟᱢ ᱪᱷᱟᱛᱨᱚ ᱱᱤᱛᱚᱜ ᱥᱟᱱᱟᱢ ᱠᱚ ᱵᱤᱨᱳᱫᱷ ᱫᱟ ᱠᱤ ᱟᱵᱚᱨᱮᱱ ᱱᱩᱭ ᱦᱮᱢᱚᱱᱛ ᱥᱚᱨᱠᱟᱨ ᱫᱚ ᱱᱚᱣᱟ ᱱᱤᱛᱤ ᱞᱟᱹᱜᱩ ᱠᱟᱛᱮ ᱱᱚᱣᱟ ᱡᱷᱟᱲᱠᱷᱚᱸᱰ ᱨᱮ ᱵᱟᱹᱲᱤᱡ ᱮ ᱠᱟᱹᱢᱤᱫᱟ, ᱪᱮ ᱱᱚᱣᱟ ᱫᱚ ᱞᱟᱹᱜᱩ ᱜᱮ ᱵᱟᱝ ᱡᱟᱹᱨᱩᱲᱟ᱾ ᱱᱚᱣᱟ ᱫᱚ ᱪᱮᱫ ᱢᱟᱱ ᱠᱟᱱᱟ? ᱱᱚᱣᱟ 60-40 ᱨᱮᱭᱟᱜ ᱱᱤᱛᱤ ᱱᱚᱣᱟ ᱡᱷᱟᱲᱠᱷᱚᱸᱰ ᱠᱷᱚᱡ ᱫᱚ ᱦᱟᱴᱟᱣ ᱜᱮ ᱡᱟᱹᱨᱩᱲ ᱠᱟᱱᱟ, ᱚᱪᱚᱜ ᱡᱟᱹᱨᱩᱲ ᱠᱟᱱᱟ᱾ ᱚᱠᱟ ᱦᱮᱢᱚᱱᱛ ᱥᱚᱨᱮᱱ 60-40 ᱱᱤᱭᱳᱡᱚᱱ ᱱᱤᱛᱤ ᱞᱟᱹᱜᱩ ᱟᱠᱟᱫᱟ, ᱚᱱᱟ ᱫᱚ ᱟᱞᱮ ᱫᱚ ᱵᱟᱞᱮ ᱠᱩᱥᱤᱜ ᱠᱟᱱᱟ᱾ ᱟᱞᱮ ᱫᱚᱞᱮ ᱢᱮᱱ ᱡᱚᱝ ᱠᱟᱱᱟ ᱵᱚᱞᱮ, ᱟᱞᱮ ᱚᱠᱟ ᱤᱱᱟᱹᱜ ᱫᱤᱱ ᱠᱷᱚᱡ ᱞᱮ ᱯᱟᱲᱦᱟᱜ ᱠᱟᱱᱟ ᱜᱚᱜᱚ ᱵᱟᱵᱟᱣᱟᱜ ᱠᱩᱞᱟᱹᱣ ᱛᱮ, ᱠᱩᱪ ᱛᱚ ᱩᱱᱠᱩᱣᱟᱜ ᱠᱷᱚᱭᱮᱥ ᱛᱟᱦᱮᱱ ᱠᱟᱱ ᱛᱟᱠᱚᱣᱟ ᱥᱮ, ᱩᱱᱠᱩᱣᱟᱜ ᱵᱚᱞᱮ, ᱩᱱᱠᱩ ᱫᱚᱠᱚ ᱢᱮᱱᱫᱟ, "ᱤᱧ ᱨᱮᱱ ᱜᱤᱫᱽᱨᱟᱹᱭ ᱯᱟᱲᱦᱟᱜ ᱠᱟᱱᱟ ᱥᱮ ᱪᱮᱫ ᱪᱚ ᱵᱚᱞᱮ ᱪᱤᱠᱟᱹᱭ ᱛᱤᱧ ᱜᱮᱭᱟ, ᱱᱚᱠᱨᱤ ᱛᱤᱧ ᱜᱮᱭᱟ, ᱟᱞᱮᱭᱟᱜ ᱜᱷᱟᱨᱚᱸᱡᱽ ᱞᱟᱹᱴᱩᱜ ᱛᱟᱞᱮᱭᱟ ᱪᱮᱫ ᱪᱚ᱾" ᱟᱨ ᱦᱮᱢᱚᱱᱛ ᱥᱚᱨᱮᱱ ᱫᱚ ᱚᱱᱟ ᱫᱚ ᱵᱟᱝ, ᱩᱱᱤ ᱫᱚ ᱟᱡ ᱥᱮ ᱢᱚᱛᱞᱚᱵ, ᱟᱡ ᱞᱮ ᱵᱟᱱᱟᱣ ᱠᱮᱫᱮ ᱠᱷᱟᱡ ᱫᱚ ᱩᱱᱤ ᱫᱚ ᱟᱡ ᱵᱚᱞᱮ, ᱟᱡ ᱫᱚ ᱟᱹᱰᱤ ᱢᱟᱦᱟᱱ ᱟᱛᱢᱟᱭ ᱞᱟᱹᱭᱟᱹᱜ ᱠᱟᱱᱟ ᱟᱯᱱᱮ ᱟᱯ ᱨᱮ ᱵᱚᱞᱮ᱾ ᱟᱞᱮᱭᱟᱜ ᱢᱟᱱ ᱫᱚ ᱵᱚᱞᱮ 60-40 ᱱᱤᱭᱳᱡᱚᱱ ᱱᱤᱛᱤ ᱫᱚ ᱵᱟᱝ, ᱟᱞᱮ ᱫᱚ ᱚᱠᱟ ᱫᱚ ᱟᱞᱮ ᱫᱚᱞᱮ ᱠᱷᱚᱡᱚᱜ ᱠᱟᱱᱟ 10-90᱾ ᱟᱞᱮᱭᱟᱜ ᱚᱫᱷᱤᱠᱟᱨ ᱢᱮᱱᱟᱜᱼᱟ, ᱟᱞᱮ ᱩᱱᱤ ᱞᱮ ᱵᱟᱱᱟᱣ ᱠᱟᱫᱮ ᱠᱷᱟᱡ ᱟᱞᱮᱭᱟᱜ ᱤᱭᱟᱹᱛᱮ ᱱᱮᱛᱟ, ᱛᱚ ᱟᱞᱮ ᱩᱱᱤᱭᱟᱜ ᱵᱚᱞᱮ ᱩᱱᱤᱭᱟᱜ ᱤᱭᱟᱹ ᱦᱟᱹᱵᱤᱡ ᱟᱞᱮ ᱞᱮ ᱪᱟᱞᱟᱣ ᱫᱟᱲᱮᱭᱟᱜᱼᱟ, ᱩᱱᱤᱭᱟᱜ ᱜᱟᱫᱽᱫᱤ ᱦᱟᱹᱵᱤᱡ ᱟᱞᱮ ᱞᱮ ᱦᱟᱝᱜᱟᱢᱟ ᱞᱮ ᱩᱴᱷᱟᱹᱣ ᱫᱟᱲᱮᱭᱟᱜᱼᱟ᱾ ᱱᱚᱣᱟ ᱨᱮᱦᱲᱟ ᱠᱟᱹᱢᱤ ᱦᱚᱨᱟ ᱨᱮᱜᱮ ᱯᱟᱹᱴᱷᱩᱣᱟᱹ ᱠᱚ ᱞᱟᱹᱭ ᱠᱟᱜᱼᱟ ᱡᱮ ᱥᱚᱨᱠᱟᱨ ᱟᱹᱫᱤᱵᱟᱹᱥᱤ ᱪᱮᱛᱟᱱ ᱨᱮ ᱱᱟᱯᱟᱭ ᱵᱟᱭ ᱠᱚᱨᱟᱣ ᱮᱫᱟ᱾ ᱱᱚᱰᱮ ᱨᱮᱱ ᱡᱟᱦᱟᱸ ᱛᱤᱱᱟᱹᱜ ᱜᱮ ᱛᱷᱟᱹᱱᱤᱛ ᱦᱚᱲ ᱢᱮᱱᱟᱜ ᱠᱟᱜ ᱠᱚᱣᱟ, ᱩᱱᱠᱩ ᱠᱚᱣᱟᱜ ᱞᱟᱵᱷ ᱞᱟᱹᱜᱤᱫ ᱛᱮ ᱵᱟᱭ ᱦᱩᱫᱤᱥ ᱮᱫᱟ᱾ धरना प्रदर्शन सिर्फ और केवल सिर्फ सिंगल एजेंडा है। यहाँ पर के मूल निवासी को, चाहे आदिवासी हो, एसटी हो, ओबीसी हो, चाहे जनरल है, यहाँ पर के निवासी को नौकरी दिया जाए। और झारखंड सरकार जो लेकर आई है 40% ओपन, ये कोई भी स्टेट का आ सकती है, जो एकदम सरासर गलत नीति है। कोई भी स्टेट में ऑथेंटिक ऐसा नियम नहीं है कि 40% बाहरी को घुसाया जाए। आज के डेट में कहीं भी सर्वे कर लीजिए, और ये नीति सबसे उसके लिए, उसके कैरियर के लिए बहुत ज़्यादा गलत साबित होगी, क्योंकि अभी जो आग जल चुकी है, अग्नि जो हर झारखंड के युवाओं में पनप चुकी है, अग्नि जो अभी जल चुकी है, वो हेमंत सोरेन को बिल्कुल ही जला देगी। आज जो जितना देख रहे हैं, जितना भी स्टूडेंट देख रहे हैं, सभी लाइब्रेरी में देखने को मिलता है, जो कि अभी अभी रोड पर इतना धूप में 48 डिग्री सेल्सियस अभी धूप है, अभी यहाँ पर तप रहे हैं। इसका आंच झारखंड सरकार पर जरूर आएगी। और अभी जो रैली कर रहे हैं, ये अभी ख़त्म नहीं होगी, बहुत दिन तक चलेगी। आप पूछ रहे हैं कि मान लिया अभी नहीं सुनती है तो सरकार, ये आंदोलन जारी रहेगी, फिर से हम लोग निकालेंगे फिर से। आप लोग की मांग क्या है? मांग है कि हम लोग का जो यहाँ पर 90% जो ऑथेंटिक है, 90% युवाओं को, झारखंड के युवाओं को नौकरी दिया जाए, 10% जो हर स्टेट में लागू होती है, 10% अदर को दिया जाए, जो ऑथेंटिक भी है। आगे की प्रक्रिया ये रहेगी कि हम लोग आंदोलनरत रहेंगे, आगे की योजना बनाएंगे और बेहतरीन तरीके से, ये तो कुछ नहीं है, आगे क्या हो सकता है, बहुत आग बबूला हो चुका है स्टूडेंट, अब उस पर डिपेंड करेगा। 22 ᱥᱮᱨᱢᱟ ᱠᱷᱚᱱᱟᱜ ᱡᱷᱟᱲᱠᱷᱚᱸᱰ ᱯᱚᱱᱚᱛ ᱵᱮᱱᱟᱣ ᱠᱟᱛᱮ ᱦᱚᱸ ᱱᱚᱰᱮ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱟᱜ ᱠᱚᱣᱟ, ᱱᱩᱠᱩ ᱠᱚᱣᱟᱜ ᱱᱟᱯᱟᱭᱚᱜ ᱞᱟᱹᱜᱤᱫ ᱛᱮᱦᱚᱸ ᱡᱟᱦᱟᱸ ᱞᱮᱠᱟᱱᱟᱜ ᱯᱟᱹᱣᱲᱤ ᱵᱟᱭ ᱞᱟᱦᱟᱭᱮᱫᱟ᱾ ᱟᱨ ᱱᱚᱝᱠᱟᱱᱟᱜ ᱱᱟᱣᱟ ᱱᱤᱭᱳᱡᱚᱱ ᱱᱤᱛᱤ ᱛᱮᱭᱟᱨᱟᱜ ᱠᱟᱱᱟᱭ, ᱡᱟᱦᱟᱸ ᱠᱷᱟᱹᱛᱤᱨ ᱛᱮ ᱱᱚᱰᱮ ᱨᱮᱱ ᱡᱩᱣᱟᱹᱱ ᱠᱚᱣᱟᱜ ᱦᱟᱹᱱ ᱦᱩᱭᱩᱜ ᱠᱟᱱᱟ᱾ ᱥᱟᱶ ᱥᱟᱶᱛᱮ ᱯᱟᱹᱴᱷᱩᱣᱟᱹ ᱠᱚ ᱱᱚᱣᱟ ᱦᱚᱸᱠᱚ ᱞᱟᱹᱭ ᱠᱟᱜᱼᱟ ᱡᱮ ᱱᱚᱣᱟ ᱨᱮ ᱥᱩᱫᱷᱟᱹᱨ ᱵᱟᱝ ᱦᱩᱭ ᱞᱮᱱᱠᱷᱟᱱ ᱫᱟᱨᱟᱭ ᱠᱟᱱ ᱵᱟᱪᱷᱱᱟᱣ ᱨᱮ ᱱᱚᱣᱟ ᱨᱮᱭᱟᱜ ᱛᱮᱞᱟ ᱟᱞᱮ ᱞᱮ ᱮᱢᱚᱜᱼᱟ᱾ ᱟᱹᱫᱤᱵᱟᱹᱥᱤ ᱡᱩᱣᱟᱹᱱ ᱠᱚ ᱱᱚᱣᱟ ᱡᱷᱟᱲᱠᱷᱚᱸᱰ ᱵᱚᱱᱫ ᱨᱮᱭᱟᱜ ᱠᱟᱹᱢᱤ ᱦᱚᱨᱟ ᱨᱮ ᱟᱠᱚ ᱜᱚᱲᱚ ᱠᱚ ᱮᱢ ᱠᱟᱜᱼᱟ ᱟᱨ ᱱᱚᱣᱟ ᱱᱤᱭᱳᱡᱚᱱ ᱱᱤᱛᱤ ᱨᱮᱭᱟᱜ ᱡᱟᱦᱟᱸ ᱯᱷᱚᱨᱢᱩᱞᱟ ᱢᱮᱱᱟᱜ ᱠᱟᱫᱟ, ᱱᱚᱣᱟ ᱵᱚᱫᱚᱞ ᱨᱮᱭᱟᱜ ᱦᱚᱸ ᱫᱟᱹᱵᱤ ᱠᱚ ᱫᱚᱦᱚ ᱠᱮᱜᱼᱟ᱾ ᱥᱟᱦᱮᱵᱽᱜᱚᱸᱡᱽ ᱠᱷᱚᱱᱟᱜ ᱵᱤᱞᱟᱥ ᱠᱩᱢᱟᱨᱟᱜ ᱨᱤᱯᱳᱨᱴ, ᱴᱨᱟᱭᱤᱵᱽ ᱴᱤᱵᱷᱤ᱾